ᱠᱤᱥᱴᱟᱹᱪᱩᱲᱟᱹ ᱵᱟᱦᱟ ᱨᱚᱝ ᱥᱟᱹᱲᱤ ᱦᱚᱲᱢᱚ ᱨᱮᱢ ᱵᱟᱸᱫᱮ ᱟᱠᱟᱜᱼᱟ᱾ ᱚᱛᱮ ᱡᱟᱯᱟᱜ ᱵᱤᱫᱞᱟᱹᱭ ᱵᱟᱦᱟ ᱞᱮᱠᱟ ᱥᱟᱹᱲᱤ ᱫᱚᱢ ᱠᱟᱥᱚ ᱟᱠᱟᱜᱼᱟ᱾ ᱪᱷᱮᱢᱮᱠ ᱪᱷᱮᱢᱮᱠ ᱛᱟᱲᱟᱢ ᱛᱟᱢ ᱢᱚᱱᱮ ᱢᱟᱢ ᱨᱤᱡᱷᱟᱹᱣᱟ᱾ ᱛᱚ ᱜᱟᱛᱮ ᱠᱚ, ᱤᱧ ᱱᱚᱝᱠᱟᱧ ᱥᱮᱨᱮᱧᱟ, ᱱᱚᱝᱠᱟᱧ ᱞᱟᱸᱫᱟ ᱵᱟᱲᱟᱭᱟ, ᱱᱚᱝᱠᱟᱧ ᱮᱱᱮᱡ ᱵᱟᱲᱟᱭᱟ, ᱛᱚ ᱟᱯᱮ ᱵᱷᱟᱹᱵᱤᱭᱟᱯᱮ ᱯᱟᱞᱮᱱ ᱞᱩᱠᱷᱤ ᱫᱚ ᱟᱹᱰᱤ ᱢᱚᱡᱽ ᱨᱮ ᱢᱮᱱᱟᱭᱟ, ᱟᱹᱰᱤ ᱨᱟᱹᱥᱠᱟᱹ ᱨᱮ ᱢᱮᱱᱟᱭᱟ᱾ ᱜᱟᱛᱮ ᱠᱚ, ᱪᱮᱫ ᱤᱧ ᱞᱟᱹᱭ ᱟᱯᱮᱭᱟ, ᱤᱧᱟᱹᱜ ᱦᱤᱥᱴᱨᱤ, ᱤᱧᱟᱹᱜ ᱞᱟᱭᱤᱯᱷ ᱫᱚ ᱟᱹᱰᱤ ᱡᱚᱴᱤᱞᱚ ᱜᱮᱭᱟ᱾ ᱟᱯᱮ ᱫᱚᱯᱮ ᱢᱮᱱᱟ ᱱᱩᱭ ᱫᱚ ᱵᱞᱚᱜ ᱮ ᱟᱹᱜᱩᱭᱮᱫᱼᱟ, ᱫᱤᱱ ᱥᱟᱨᱟᱭ ᱥᱮᱨᱮᱧᱟ, ᱢᱚᱡᱟᱠ ᱢᱚᱡᱟᱠ ᱮ ᱨᱚᱲ ᱵᱟᱲᱟᱭᱟ᱾ ᱛᱚ ᱜᱟᱛᱮ ᱠᱚ, ᱤᱧᱟᱹᱜ ᱞᱟᱭᱤᱯᱷ ᱨᱮᱦᱚᱸ, ᱤᱧᱟᱹᱜ ᱡᱤᱵᱚᱱ ᱨᱮᱦᱚᱸ ᱟᱹᱰᱤ ᱜᱟᱱ ᱫᱩᱠ ᱠᱚᱥᱴᱚ ᱢᱮᱱᱟᱜ ᱜᱮᱭᱟ᱾ ᱛᱚ ᱛᱤᱥ ᱦᱚᱸ ᱵᱟᱹᱧ ᱥᱮᱭᱟᱨ ᱟᱠᱟᱫ ᱯᱮᱭᱟ᱾ ᱚᱱᱟ ᱴᱟᱭᱤᱢ ᱥᱮᱴᱮᱨ ᱞᱮᱱᱠᱷᱟᱱ ᱱᱤᱥᱪᱤᱱᱛᱚ ᱵᱷᱟᱵᱮ ᱨᱮ ᱟᱯᱮ ᱱᱟᱦᱟᱜ ᱤᱧ ᱥᱮᱭᱟᱨ ᱟᱯᱮ ᱜᱮᱭᱟ᱾ ᱟᱨ ᱱᱚᱝᱠᱟ ᱜᱮ ᱦᱩᱭ ᱟᱵᱚᱱ ᱠᱟᱱᱟ, ᱡᱮᱛᱮ ᱫᱩᱠ ᱠᱚᱥᱴᱚ ᱡᱟᱞᱟ ᱡᱷᱚᱸᱡᱷᱚᱴ ᱛᱟᱦᱮᱱ ᱨᱮᱦᱚᱸ ᱛᱚ ᱦᱚᱲ ᱥᱟᱞᱟᱜ ᱢᱮᱥᱟᱜ, ᱢᱟᱱᱮ ᱦᱚᱲ ᱥᱟᱞᱟᱜ ᱢᱮᱥᱟ ᱠᱟᱛᱮ ᱜᱮ ᱟᱵᱚ ᱞᱟᱦᱟ ᱥᱮᱫ, ᱢᱟᱱᱮ ᱢᱟᱲᱟᱝ ᱥᱮᱱ ᱞᱟᱦᱟ ᱞᱟᱹᱜᱤᱫ ᱵᱚᱱ ᱪᱮᱥᱴᱟᱭᱟ᱾ ᱱᱤᱭᱟᱹ ᱢᱟ ᱥᱟᱹᱨᱤ ᱥᱚᱛᱚ ᱠᱟᱛᱷᱟ ᱠᱟᱱ ᱜᱮᱭᱟ, ᱡᱮᱦᱮᱛᱩ ᱵᱷᱚᱜᱚᱵᱟᱱ ᱟᱵᱚ ᱛᱤᱱᱟᱹᱜ ᱫᱤᱱ ᱫᱷᱟᱹᱵᱤᱡ ᱱᱚᱣᱟ ᱯᱨᱤᱛᱷᱤᱵᱤ ᱨᱮ ᱵᱷᱮᱡᱟ ᱟᱠᱟᱫ ᱵᱚᱱᱟ, ᱤᱱᱟᱹᱜ ᱵᱷᱳᱨ ᱢᱟ ᱟᱵᱚ ᱢᱟ ᱪᱤᱞᱤ ᱦᱚᱸ ᱵᱟᱭ ᱥᱟᱦᱟ ᱫᱟᱲᱮᱭᱟᱵᱚᱱ ᱜᱮᱭᱟ᱾ ᱟᱡ ᱵᱮᱜᱚᱨ ᱪᱤᱞᱤ ᱦᱚᱸ ᱟᱵᱚ ᱱᱚᱣᱟ ᱯᱨᱤᱛᱷᱤᱵᱤ ᱠᱷᱚᱡᱟᱜ ᱵᱟᱠᱚ ᱥᱟᱦᱟ ᱥᱟᱺᱜᱤᱧ ᱫᱟᱲᱮᱭᱟᱵᱚᱱᱟ, ᱦᱮᱸ ᱪᱮ? ᱦᱮᱸ᱾ ᱟᱨ ᱤᱱᱟᱹᱜ ᱵᱷᱳᱨ ᱛᱮᱢᱟ ᱟᱵᱚ ᱛᱟᱦᱮᱱ ᱛᱮᱜᱮ ᱦᱩᱭ ᱟᱵᱚᱱᱟ᱾ ᱤᱱᱟᱹ ᱠᱟᱛᱷᱟ ᱟᱵᱚ ᱢᱟ ᱪᱮᱫ, ᱥᱚᱢᱚᱭ ᱜᱮ ᱨᱟᱹᱥᱠᱟᱹ ᱦᱚᱪᱚ ᱵᱚᱱᱟᱭ, ᱥᱚᱢᱚᱭ ᱜᱮ ᱫᱩᱠ ᱦᱚᱪᱚ ᱵᱚᱱᱟᱭ, ᱦᱮᱸ ᱪᱮ ᱵᱟᱝᱟ? ᱦᱮᱸ, ᱥᱚᱢᱚᱭ ᱜᱮᱛᱚ, ᱥᱚᱢᱚᱭ ᱜᱮ᱾ ᱦᱳᱭ, ᱤᱧ ᱦᱚᱸ ᱵᱮᱲᱮ ᱵᱮᱲᱮ ᱱᱚᱝᱠᱟᱱ ᱫᱩᱠ ᱥᱮᱴᱮᱨᱟᱹᱧᱟ ᱤᱧᱟᱹᱜ ᱡᱤᱵᱚᱱ ᱨᱮ, ᱩᱱ ᱡᱚᱠᱷᱚᱱ ᱟᱹᱰᱤ ᱠᱚᱰᱟᱧ ᱢᱟᱱᱮᱧ ᱨᱟᱹᱯᱩᱫ ᱩᱛᱟᱹᱨᱚᱜᱼᱟ, ᱟᱹᱰᱤ ᱠᱚᱰᱟᱧ ᱨᱟᱹᱯᱩᱫ ᱩᱛᱟᱹᱨᱚᱜᱼᱟ᱾ ᱟᱫᱚ ᱢᱤᱫᱴᱟᱝ ᱠᱟᱛᱷᱟ, ᱤᱧ ᱫᱚ ᱪᱮᱫ ᱞᱮᱠᱟᱧ ᱨᱟᱹᱯᱩᱫᱚᱜᱼᱟ, ᱚᱱᱠᱟ ᱜᱮ ᱟᱨᱦᱚᱸᱧ ᱥᱟᱢᱴᱟᱣ ᱨᱩᱣᱟᱹᱲᱚᱜᱼᱟ᱾ ᱟᱨ ᱩᱭᱦᱟᱹᱨ ᱫᱩᱧ ᱩᱭᱦᱟᱹᱨ ᱜᱮᱭᱟ, ᱱᱚᱝᱠᱟᱭᱤᱧ ᱦᱟᱱᱠᱟᱭᱤᱧ, ᱫᱩᱠ ᱤᱧ ᱵᱩᱡᱷᱟᱹᱣ ᱠᱮᱜᱼᱟ, ᱦᱟᱱᱛᱮᱧ ᱥᱮᱱᱚᱜᱼᱟ, ᱱᱟᱛᱮᱧ ᱥᱮᱱᱚᱜᱼᱟ᱾ ᱛᱚ ᱠᱤᱪᱷᱤ ᱢᱩᱢᱮᱱᱴ ᱞᱟᱹᱜᱤᱫ ᱜᱮ ᱚᱱᱠᱟᱧ ᱩᱭᱦᱟᱹᱨᱟ, ᱟᱨᱚ ᱚᱱᱟ ᱠᱚᱧ ᱦᱤᱲᱤᱧ ᱞᱮᱠᱷᱟᱱ ᱫᱚ ᱟᱨᱚ ᱢᱟᱲᱟᱝ ᱞᱮᱠᱟᱜᱮ ᱨᱤᱞᱟᱠᱥᱚᱜ ᱟᱹᱧ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱥᱚᱜ ᱠᱟᱹᱱᱟᱹᱧ ᱢᱚᱡᱽ ᱨᱮᱜᱮ ᱯᱮ ᱛᱟᱦᱮᱸ ᱠᱚᱜᱼᱟ᱾ ᱟᱨ ᱤᱧ ᱦᱚᱸ ᱯᱩᱨᱟᱹ ᱢᱚᱡᱽ ᱨᱮᱜᱮ ᱛᱟᱦᱮᱸ ᱠᱟᱹᱱᱟᱹᱧ᱾ ᱥᱟᱶᱛᱮ ᱵᱟᱵᱟ, ᱟᱭᱳ, ᱟᱨᱦᱚᱸ ᱦᱚᱲ ᱦᱚᱸ, ᱥᱟᱱᱟᱢ ᱦᱚᱲ ᱠᱚᱜᱮ ᱵᱮᱥ ᱨᱮᱜᱮ ᱢᱮᱱᱟᱜ ᱟᱠᱟᱫ ᱠᱚᱣᱟ᱾ ᱨᱮᱴᱚ ᱢᱟ ᱨᱮᱴᱚ ᱜᱮ ᱡᱷᱚᱛᱚ ᱜᱮ ᱨᱮᱴᱚ, ᱨᱮᱴᱚ ᱢᱟ ᱨᱮᱴᱚ ᱜᱮ ᱡᱷᱚᱛᱚ ᱜᱮ ᱨᱮᱴᱚ᱾ ᱢᱟᱥᱮ ᱵᱩᱰᱤ ᱞᱟᱹᱭ ᱜᱚᱫ ᱢᱮ ᱵᱚᱰᱮ ᱫᱟᱜ ᱨᱮ ᱨᱮᱴᱚ ᱠᱚ ᱪᱟᱯᱮᱜᱼᱟ ᱥᱮ ᱵᱟᱝ? ᱢᱟᱥᱮ ᱵᱩᱰᱤ ᱞᱟᱹᱭ ᱜᱚᱫ ᱢᱮ, ᱵᱚᱰᱮ ᱫᱟᱜ ᱨᱮ ᱨᱮᱴᱚ ᱠᱚ ᱪᱟᱯᱮᱜᱼᱟ ᱥᱮ ᱵᱟᱝ? ᱚᱠᱚᱭ ᱱᱟ ᱩᱱᱟᱹᱜ ᱪᱚᱨᱚᱠ ᱫᱚ ᱥᱮᱨᱮᱧ ᱠᱮᱜᱼᱟ? ᱦᱟᱯᱮ ᱤᱧ ᱯᱟᱹᱨᱤᱧ ᱛᱮᱞᱟ ᱧᱚᱜ ᱞᱮᱜᱮ ᱛᱚᱵᱮ᱾ ᱦᱟᱹᱠᱩ ᱢᱟ ᱦᱟᱹᱠᱩ ᱜᱮ, ᱡᱷᱚᱛᱚ ᱜᱮ ᱦᱟᱹᱠᱩ, ᱦᱟᱹᱠᱩ ᱢᱟ ᱦᱟᱹᱠᱩ ᱜᱮ, ᱡᱷᱚᱛᱚ ᱜᱮ ᱦᱟᱹᱠᱩ᱾ ᱢᱟᱥᱮ ᱵᱩᱰᱤ ᱞᱟᱹᱭ ᱜᱚᱫ ᱢᱮ, ᱵᱚᱰᱮ ᱫᱟᱜ ᱨᱮ ᱦᱟᱹᱠᱩ ᱠᱚ ᱪᱟᱯᱮᱜᱼᱟ ᱥᱮ ᱵᱟᱝ? ᱢᱟᱥᱮ ᱵᱩᱰᱤ ᱞᱟᱹᱭ ᱜᱚᱫ ᱢᱮ, ᱵᱚᱰᱮ ᱫᱟᱜ ᱨᱮ ᱦᱟᱹᱠᱩ ᱠᱚ ᱪᱟᱯᱮᱜᱼᱟ ᱥᱮ ᱵᱟᱝ? ᱩᱱᱠᱩ ᱢᱟ ᱥᱚᱠᱛᱚ ᱠᱚ ᱞᱮᱸᱡᱮᱨ ᱜᱮᱭᱟ ᱥᱮ, ᱵᱟᱠᱚ ᱥᱟᱵᱚᱜᱼᱟ ᱞᱚᱥᱚᱫ ᱨᱮᱢᱟ᱾ ᱟᱫᱚ ᱱᱚᱜᱼᱚ ᱱᱚᱝᱠᱟ ᱜᱮᱞᱮᱡ ᱮᱭᱟᱢ, ᱜᱮᱞᱮᱡ ᱮᱭᱟᱢ, ᱤᱱᱤ ᱢᱟᱥᱮ ᱚᱠᱟᱛᱮ ᱫᱟᱹᱲ ᱦᱤᱡᱩᱜ ᱠᱟᱱᱟᱭ᱾ ᱱᱚᱝᱠᱟᱢ ᱜᱮᱞᱮᱡ ᱠᱚᱣᱟ, ᱜᱮᱞᱮᱡ ᱠᱚᱣᱟᱢ, ᱱᱚᱝᱠᱟᱢ ᱜᱮᱞᱮᱡ ᱧᱟᱢ ᱠᱮᱫᱮᱭᱟ, ᱛᱟᱦᱚᱞᱮ ᱟᱫᱚ ᱱᱚᱝᱠᱟᱢ ᱟᱸᱡᱽᱞᱮ ᱜᱚᱫ ᱠᱟᱫᱮᱭᱟ ᱱᱚᱝᱠᱟ, ᱟᱫᱚ ᱜᱷᱩᱴᱩ ᱥᱮᱫ ᱱᱚᱝᱠᱟᱢ ᱪᱟᱯᱟᱫ ᱜᱚᱫ ᱠᱟᱫᱮᱭᱟ᱾ ᱟᱨ ᱱᱩᱠᱩ, ᱱᱩᱠᱩ᱾ ᱛᱮᱦᱮᱧ ᱨᱮᱱ ᱦᱟᱹᱠᱩ ᱛᱟᱵᱚᱱ ᱱᱩᱠᱩ᱾ ᱤᱧ ᱢᱟ ᱠᱷᱟᱹᱞᱤ ᱯᱟᱯᱮᱫ ᱞᱮᱠᱟᱧ ᱵᱩᱡᱷᱟᱹᱣᱮᱫ ᱤᱧ ᱢᱟᱥᱮ᱾ ᱥᱟᱹᱨᱤ ᱠᱟᱛᱷᱟ ᱜᱮ ᱜᱟᱛᱮ ᱠᱚ, ᱟᱵᱚ ᱫᱚ ᱟᱹᱰᱤ ᱠᱚᱲᱟ ᱜᱮᱵᱚᱱ ᱯᱟᱯᱮᱜᱼᱟ ᱵᱟᱥᱮ, ᱦᱮᱸ? ᱟᱨ ᱱᱩᱭ ᱱᱩᱭ ᱧᱮᱞᱮ ᱢᱮ, ᱱᱩᱭ ᱡᱤᱣᱤᱫ ᱛᱮᱫᱚ ᱢᱟᱥᱮ ᱱᱩᱭ ᱥᱮᱸᱜᱮᱞ ᱨᱮ ᱟᱝᱜᱽᱨᱟ ᱦᱩᱨᱩᱢ ᱦᱩᱨᱩᱢ ᱟᱝᱜᱽᱨᱟ ᱨᱮᱢ ᱠᱷᱟᱸᱡᱚᱭᱮ ᱠᱟᱱ ᱫᱚ ᱨᱟᱯᱟᱜ ᱥᱚᱢᱚᱭ ᱢᱟᱥᱮ, ᱟᱹᱰᱤ ᱵᱟᱝ ᱵᱚᱱ ᱯᱟᱯᱮᱜᱼᱟ᱾ ᱦᱟᱥ ᱦᱟᱥ, ᱩᱭᱦᱟᱹᱨ ᱵᱟᱲᱟ ᱞᱮᱠᱷᱟᱱ ᱫᱚ ᱢᱤᱢᱤᱫ ᱡᱚᱠᱷᱟ ᱫᱚ ᱱᱩᱠᱩ ᱠᱚ ᱵᱟᱝ ᱡᱚᱢ ᱥᱟᱱᱟᱢᱟ᱾ ᱮᱠᱪᱩᱭᱮᱞᱤ ᱤᱧ ᱫᱚ ᱡᱟᱦᱟᱸ ᱦᱤᱞᱳᱜ ᱠᱷᱚᱡᱟᱜ ᱢᱮᱥᱤᱱ ᱤᱧ ᱟᱹᱜᱩ ᱟᱠᱟᱫᱼᱟ, ᱤᱱᱟᱹ ᱦᱤᱞᱳᱜ ᱠᱷᱚᱡᱟᱜ ᱫᱚ ᱢᱮᱥᱤᱱ ᱨᱮᱜᱮ ᱱᱟᱦᱟᱜ ᱤᱧᱟᱹᱜ ᱠᱟᱹᱢᱤ ᱫᱚ᱾ ᱟᱫᱚ ᱵᱟᱹᱧ ᱟᱹᱜᱩᱭᱮᱫ ᱛᱟᱵᱚᱱᱟ ᱢᱮᱥᱤᱱ ᱠᱟᱹᱢᱤ ᱫᱚ ᱚᱱᱠᱟ ᱫᱚ, ᱪᱮᱫᱟᱜ ᱥᱮ ᱤᱧᱟᱹᱜ ᱯᱷᱤᱱᱤᱥᱤᱝ ᱵᱟᱝ ᱦᱤᱡᱩᱜ ᱠᱟᱱᱟ, ᱚᱱᱟ ᱠᱷᱟᱹᱛᱤᱨ ᱛᱮ ᱵᱟᱹᱧ ᱟᱹᱜᱩᱭᱮᱫᱼᱟ᱾ ᱟᱨ ᱡᱮᱦᱮᱛᱩ ᱢᱟᱱᱮ ᱥᱤᱞᱟᱹᱭ ᱠᱟᱹᱢᱤ ᱯᱷᱤᱱᱤᱥᱤᱝ ᱱᱤᱦᱟᱹᱛᱤ ᱛᱟᱦᱮᱱ ᱫᱚᱨᱠᱟᱨ, ᱵᱟᱠᱷᱟᱱ ᱵᱚᱭᱦᱟ ᱠᱚ ᱟᱯᱮ ᱠᱚᱜᱮ ᱛᱚ ᱱᱟᱦᱟᱜ ᱵᱟᱯᱮ ᱞᱟᱭᱤᱠ ᱟᱜ ᱛᱤᱧᱟ, ᱵᱟᱝ ᱥᱮ? ᱢᱟᱥᱮ ᱟᱢ ᱫᱚ ᱦᱚᱲ ᱠᱚᱫᱚᱢ ᱟᱸᱥ ᱜᱚᱡ ᱪᱟᱵᱟ ᱦᱚᱪᱚ ᱠᱚᱣᱟ᱾ ᱜᱟᱛᱮ ᱠᱚ ᱧᱮᱞ ᱠᱚᱯᱮ ᱛᱤᱱᱟᱹᱜ ᱰᱷᱮᱨ, ᱜᱟᱛᱮ ᱠᱚ ᱧᱮᱞ ᱫᱟᱲᱮᱭᱟᱠᱚ ᱠᱟᱱᱟ ᱯᱮ, ᱱᱩᱠᱩ ᱱᱩᱱᱟᱹᱜ ᱰᱷᱮᱨ ᱯᱩᱛᱞᱤ ᱠᱟᱴᱠᱚᱢ ᱟᱹᱜᱩ ᱟᱠᱟᱫ ᱠᱚᱣᱟᱭ ᱟᱭᱳ᱾ ᱡᱚᱛᱚ ᱦᱚᱲ ᱛᱮᱠᱚ ᱦᱟᱞᱟᱝ ᱡᱟᱣᱨᱟ ᱩᱛᱟᱹᱨ᱾ ᱟᱹᱰᱤ ᱟᱢ ᱫᱚ ᱵᱟᱝ ᱴᱷᱤᱠ ᱦᱚᱲ ᱠᱟᱱᱟᱢ᱾ ᱢᱟᱥᱮ ᱱᱚᱰᱮ ᱩᱱᱟᱹᱜ ᱰᱷᱮᱨ ᱢᱮᱱᱟᱜ ᱠᱚᱣᱟ, ᱩᱱᱠᱩ ᱱᱟᱦᱟᱜ ᱠᱚ ᱟᱸᱥ ᱜᱩᱡᱩᱜ ᱠᱟᱱ ᱫᱚ᱾ ᱱᱩᱭ ᱢᱟᱭ ᱞᱟᱯᱟᱲ ᱠᱟᱜ ᱠᱟᱱ ᱦᱟᱹᱱᱤ᱾ ᱡᱚᱛᱚ ᱦᱚᱲ ᱛᱮ ᱟᱢ ᱠᱚ ᱦᱟᱞᱟᱝ ᱟᱫ ᱢᱮᱭᱟ᱾ ᱪᱮᱫ ᱥᱟᱞᱟᱜ ᱮᱢ ᱩᱛᱩ ᱠᱚᱣᱟ? ᱱᱚᱣᱟ ᱫᱚ ᱟᱢᱲᱟ᱾ ᱟᱢᱲᱟ ᱥᱮ ᱠᱟᱹᱣᱨᱟᱹ ᱟᱲᱟᱜ? ᱟᱢᱲᱟ ᱠᱟᱹᱣᱨᱟᱹ ᱡᱟᱦᱟᱱᱟᱜ ᱜᱮ ᱱᱟᱦᱟᱜ ᱟᱹᱜᱩᱭᱟ᱾ ᱦᱳᱭ, ᱫᱩ, ᱱᱩᱠᱩ ᱛᱟᱢ ᱵᱟᱭ ᱠᱚ ᱠᱟᱱᱟ᱾ ᱛᱚᱨᱟ ᱜᱟᱛᱮ ᱠᱚ, ᱤᱧ ᱫᱚ ᱫᱟᱠᱟ ᱛᱟᱵᱚᱱᱤᱧ ᱪᱚᱸᱫᱟ ᱟᱠᱟᱜᱼᱟ᱾ ᱟᱨ ᱥᱟᱦᱟᱱ ᱢᱟ ᱪᱟᱵᱟᱭᱮᱱᱟ, ᱱᱚᱣᱟ ᱡᱟᱹᱯᱩᱫ ᱨᱮ ᱡᱟᱦᱟᱸ ᱞᱮ ᱯᱟᱲᱟᱜ ᱞᱟᱜ ᱛᱟᱦᱮᱸᱫ᱾ ᱟᱨ ᱱᱤᱛᱚᱜ ᱢᱟ ᱱᱚᱜᱼᱚ ᱱᱚᱝᱠᱟᱱᱟᱜ ᱢᱟᱫ ᱡᱷᱩᱨᱤ ᱡᱷᱟᱹᱱᱴᱤ ᱠᱚᱛᱮ ᱜᱮ ᱪᱚᱸᱫᱟ ᱵᱟᱲᱟ ᱦᱩᱭᱩᱜ ᱠᱟᱱᱟ᱾ ᱟᱭᱳ ᱫᱚ ᱩᱱᱤ ᱫᱚ ᱠᱟᱹᱢᱤ ᱥᱮᱱ ᱟᱠᱟᱱᱟᱭ, ᱵᱟᱵᱟ ᱩᱱᱤ ᱟᱡ ᱪᱷᱚᱠᱚ ᱥᱮᱱᱮ ᱥᱮᱱ ᱟᱠᱟᱱᱟ, ᱟᱨ ᱤᱧ ᱫᱚ ᱫᱟᱠᱟ ᱩᱛᱩᱧ ᱛᱮᱭᱟᱨᱮᱜᱼᱟ᱾ ᱦᱳᱭ, ᱵᱟᱵᱟ ᱦᱟᱹᱠᱩᱭ ᱯᱟᱲᱟᱣ ᱟᱹᱜᱩ ᱟᱠᱟᱫ ᱠᱚᱣᱟ, ᱡᱷᱤᱢᱨᱤ ᱚᱰᱟᱣ ᱞᱟᱜ ᱛᱟᱦᱮᱸᱫ ᱮ, ᱟᱨ ᱩᱱᱠᱩ ᱜᱮ ᱱᱤᱛᱚᱜ ᱤᱧ ᱥᱟᱞᱟ ᱠᱚᱣᱟ᱾ ᱱᱚᱛᱮ ᱨᱮ ᱫᱟᱠᱟᱧ ᱪᱚᱸᱫᱟ ᱟᱠᱟᱫ ᱛᱟᱵᱚᱱᱟ ᱟᱨ ᱤᱧ ᱫᱚ ᱱᱚᱰᱮ ᱦᱟᱹᱠᱩᱧ ᱥᱟᱞᱟ ᱠᱚᱣᱟ ᱱᱤᱛᱚᱜ ᱫᱚ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ, ᱱᱚᱰᱮ ᱜᱮᱵᱚᱱ ᱢᱩᱪᱟᱹᱫᱟ᱾ ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱟᱜᱼᱟ? ᱡᱩᱫᱤ ᱯᱮ ᱠᱩᱥᱤ ᱠᱟᱜ ᱠᱷᱟᱱ ᱞᱟᱭᱤᱠ ᱛᱟᱵᱚᱱ ᱯᱮ᱾ ᱟᱨ ᱚᱠᱚᱭ ᱜᱟᱛᱮ ᱠᱚ ᱱᱤᱛ ᱫᱷᱟᱹᱵᱤᱡ ᱛᱮ ᱟᱵᱚᱣᱟᱜ ᱪᱮᱱᱮᱞ ᱨᱮᱵᱚᱱ ᱱᱟᱣᱟ ᱜᱮᱭᱟ, ᱩᱱᱠᱩ ᱠᱚᱫᱚ ᱯᱞᱤᱡ ᱪᱮᱱᱮᱞ ᱛᱟᱵᱚᱱ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱟᱨ ᱢᱤᱫᱴᱟᱝ ᱱᱟᱣᱟ ᱵᱷᱤᱰᱤᱭᱳ ᱨᱮ, ᱩᱱ ᱫᱷᱟᱹᱵᱤᱡ ᱛᱮ ᱵᱤᱫᱟᱹᱭ ᱤᱢᱟᱹᱧ ᱛᱟᱵᱚᱱ ᱯᱮ᱾ ᱢᱟ ᱛᱚᱵᱮ ᱤᱧ ᱯᱟᱦᱴᱟ ᱠᱷᱚᱡᱟᱜ ᱟᱭᱢᱟ ᱟᱭᱢᱟ ᱥᱟᱹᱜᱩᱱ ᱡᱚᱦᱟᱨ᱾